ᱛᱚ ᱵᱮᱴᱟ ᱥᱠᱩᱞ ᱤᱧ ᱤᱫᱤ ᱦᱚᱴᱚ ᱠᱟᱫᱮ ᱟᱨ ᱦᱮᱡ ᱤᱧ ᱱᱚᱛᱮ ᱚᱲᱟᱜ ᱥᱮᱫ᱾ ᱟᱨ ᱱᱤᱛᱚᱜ ᱠᱩᱞᱦᱤ ᱥᱮᱫ ᱨᱮᱜᱮ ᱦᱤᱱᱟᱹᱧᱟ, ᱚᱲᱟᱜ ᱦᱚᱸ ᱵᱟᱹᱧ ᱥᱮᱴᱮᱨ ᱟᱠᱟᱱᱟ᱾ ᱛᱚ ᱠᱤᱪᱷᱩ ᱦᱚᱲ ᱠᱚ ᱧᱟᱢ ᱠᱤᱫᱤᱧᱟ ᱟᱨ ᱠᱚ ᱢᱤᱛᱟᱹᱧ ᱠᱟᱱᱟ ᱵᱷᱟᱲᱟ ᱚᱲᱟᱜ ᱧᱟᱢᱚᱜᱼᱟ ᱥᱮ ᱵᱟᱝ ᱱᱚᱛᱮ ᱨᱮ᱾ ᱛᱚ ᱢᱮᱛᱟᱜ ᱠᱚᱣᱟᱹᱧ, ᱤᱧ ᱫᱚ ᱵᱟᱹᱧ ᱢᱮᱱ ᱫᱟᱲᱮᱭᱟᱜᱼᱟ, ᱛᱚ ᱫᱮᱠᱷᱟᱣ ᱠᱚᱣᱟᱹᱧ ᱠᱤ ᱠᱩᱞᱤ ᱵᱟᱲᱟ ᱠᱚᱯᱮ ᱢᱮᱱᱛᱮ ᱵᱷᱟᱲᱟ ᱚᱲᱟᱜ ᱧᱟᱢᱚᱜᱼᱟ ᱥᱮ ᱵᱟᱝ᱾ ᱛᱚ ᱠᱩᱞᱤ ᱵᱟᱲᱟᱭᱮᱫ ᱠᱚᱣᱟ ᱠᱚ, ᱛᱚ ᱦᱟᱯᱮ ᱩᱱᱠᱩ ᱵᱟᱠᱚ ᱦᱮᱡ ᱟᱠᱟᱱᱟ᱾ ᱛᱚ ᱦᱮᱡ ᱠᱟᱛᱮ ᱱᱟᱜ ᱩᱱᱠᱩ ᱧᱟᱢ ᱟᱠᱟᱫ ᱠᱚ ᱥᱮ, ᱵᱷᱟᱲᱟ ᱚᱲᱟᱜ ᱠᱚ ᱧᱟᱢ ᱟᱠᱟᱫ ᱠᱚ ᱥᱮ ᱵᱟᱝ, ᱛᱚ ᱠᱩᱞᱤ ᱠᱚᱣᱟ ᱵᱚᱱ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱫᱟᱠᱟ ᱫᱚ ᱵᱟᱹᱧ ᱡᱚᱢ ᱟᱠᱟᱫ, ᱵᱟᱹᱦᱩ ᱦᱚᱸ ᱠᱟᱹᱢᱤᱧ ᱤᱫᱤ ᱦᱚᱴᱚ ᱟᱠᱟᱫᱮᱭᱟ᱾ ᱟᱨ ᱚᱱᱛᱮ ᱠᱷᱚᱡ ᱤᱧ ᱦᱮᱡ ᱮᱱᱟ ᱱᱤᱛᱚᱜ, ᱟᱨ ᱵᱮᱴᱟ ᱦᱚᱸ ᱚᱱᱛᱮ ᱛᱚᱨᱟ ᱥᱠᱩᱞᱤᱧ ᱥᱮᱴᱮᱨ ᱦᱚᱴᱚ ᱠᱟᱫᱮᱭᱟ᱾ ᱛᱚ ᱱᱤᱛᱚᱜ ᱫᱟᱠᱟ ᱠᱚ ᱡᱚᱢ ᱵᱟᱲᱟ ᱠᱟᱛᱮ ᱱᱟᱜ ᱩᱢᱩᱜ ᱵᱚ ᱥᱮᱱᱚᱜᱼᱟ᱾ ᱛᱚ ᱚᱱᱟ ᱞᱟᱦᱟᱨᱮ ᱩᱱᱠᱩ ᱵᱷᱟᱲᱟ ᱨᱩᱢ ᱠᱚ ᱧᱟᱢ ᱟᱠᱟᱫ ᱥᱮ ᱵᱟᱝ, ᱩᱱᱠᱩ ᱱᱟᱜ ᱵᱚ ᱠᱩᱞᱤ ᱠᱚᱣᱟ᱾ ᱟᱨ ᱩᱱᱠᱩ ᱫᱚᱠᱚ ᱦᱮᱡ ᱟᱠᱟᱱᱟ ᱥᱟᱭᱟᱫ ᱚᱱᱛᱮ ᱵᱚᱞᱞᱟᱢ, ᱦᱳᱭ, ᱥᱤᱠᱮᱯᱤ ᱥᱮᱫ ᱠᱷᱚᱱ ᱠᱚ ᱦᱮᱡ ᱟᱠᱟᱱᱟ᱾ ᱛᱚ ᱫᱮᱞᱟ ᱵᱚᱱ ᱧᱮᱞ ᱠᱚᱣᱟ ᱩᱱᱠᱩ᱾ ᱛᱚ ᱱᱤᱛᱚᱜ ᱚᱲᱟᱜ ᱥᱮᱫ ᱤᱧ ᱦᱮᱡ ᱮᱱᱟ ᱟᱨ ᱫᱟᱠᱟ ᱠᱚᱧ ᱞᱩ ᱟᱹᱜᱩ ᱟᱠᱟᱫᱼᱟ᱾ ᱟᱨ ᱱᱤᱛᱚᱜ ᱫᱟᱠᱟ ᱤᱧ ᱡᱚᱢ ᱛᱟᱵᱚᱱᱟᱹᱧ᱾ ᱟᱨ ᱛᱮᱦᱮᱧ ᱫᱚ ᱱᱟᱥᱛᱟ ᱨᱮᱫᱚ ᱛᱮᱦᱮᱧ ᱫᱚ ᱜᱟᱡᱚᱨ ᱩᱛᱩ ᱟᱠᱟᱫ ᱟᱹᱞᱩ, ᱜᱟᱡᱚᱨ ᱟᱹᱞᱩ ᱠᱚ ᱢᱮᱥᱟ ᱟᱠᱟᱫ ᱟᱨ ᱡᱤᱞ ᱩᱛᱩ, ᱦᱚᱞᱟ ᱦᱟᱜ ᱥᱟᱨᱮᱡᱟᱜ ᱡᱤᱞ ᱩᱛᱩ᱾ ᱛᱚ ᱡᱟᱦᱟᱸᱧ ᱢᱮᱛᱟ ᱟᱯᱮ ᱠᱟᱱ ᱛᱟᱦᱮᱸᱫ ᱠᱤ ᱡᱟᱦᱟᱸᱭ ᱚᱲᱟᱜ ᱠᱚ ᱧᱟᱢ, ᱢᱚᱥᱛ ᱵᱮᱱᱟᱣ ᱟᱠᱟᱫ ᱜᱟᱡᱚᱨ ᱩᱛᱩ ᱥᱟᱶ᱾ ᱟᱨ ᱱᱚᱣᱟ ᱛᱟᱵᱚᱱ ᱦᱚᱞᱟ ᱦᱟᱜ ᱡᱤᱞ, ᱟᱨ ᱦᱚᱞᱟ ᱦᱟᱜ ᱡᱤᱞ ᱢᱟ ᱵᱟᱲᱟᱭ ᱜᱮᱭᱟᱵᱚᱱ, ᱛᱮᱦᱮᱧ ᱵᱟᱥᱠᱮ ᱠᱟᱱᱟ, ᱮᱱᱨᱮᱦᱚᱸ ᱵᱮᱥ ᱜᱮ ᱥᱤᱵᱤᱞᱟ᱾ ᱢᱚᱥᱛ᱾ ᱛᱚ ᱧᱮᱞ ᱠᱮᱫ ᱠᱚᱣᱟ ᱵᱚᱱ, ᱩᱱᱠᱩ ᱚᱲᱟᱜ ᱠᱚ ᱧᱟᱢ ᱟᱠᱟᱫ ᱠᱚ, ᱛᱚ 11 ᱵᱟᱡᱮ ᱫᱷᱟᱹᱵᱤᱡ ᱠᱟᱹᱡ ᱠᱚ ᱣᱮᱴᱟ᱾ ᱛᱚ ᱢᱮᱛᱟᱜ ᱠᱚᱣᱟᱹᱧ ᱠᱟᱹᱡ ᱱᱚᱣᱟ ᱠᱚᱨᱮ ᱟᱨᱟᱢ ᱵᱟᱲᱟ ᱯᱮ ᱟᱨ ᱪᱟᱞᱟᱜ ᱠᱷᱟᱡ ᱪᱟᱞᱟᱜ ᱯᱮ ᱱᱟᱜ᱾ ᱛᱚ ᱥᱟᱢᱱᱮ ᱨᱮ ᱥᱴᱮᱥᱚᱱ ᱦᱮᱱᱟᱜᱼᱟ, ᱛᱚ ᱥᱴᱮᱥᱚᱱ ᱨᱮᱠᱚ ᱟᱬᱜᱚ ᱠᱟᱱᱟ ᱟᱨ ᱱᱚᱛᱮ ᱠᱚ ᱦᱮᱡ ᱠᱟᱱᱟ᱾ ᱟᱨ ᱵᱟᱲᱟᱭ ᱜᱮᱭᱟᱵᱚᱱ ᱱᱚᱛᱮ ᱢᱟ ᱮᱱᱤ ᱴᱟᱭᱤᱢ ᱤᱧᱟᱹᱜ ᱚᱲᱟᱜ ᱥᱩᱨ ᱨᱮ ᱯᱟᱸ ᱯᱩᱸ ᱨᱮᱹᱞ ᱜᱟᱹᱰᱤ ᱦᱤᱡᱩᱜ ᱥᱮᱱᱚᱜᱼᱟ᱾ ᱛᱚ ᱚᱱᱟᱛᱮ ᱤᱧᱟᱹᱜ ᱵᱞᱚᱜ ᱨᱮᱯᱮ ᱟᱸᱡᱚᱢ ᱵᱟᱲᱟ ᱟᱠᱟᱫ ᱜᱮᱭᱟ, ᱨᱮᱹᱞ ᱜᱟᱹᱰᱤ ᱨᱮᱱᱟᱜ ᱟᱣᱟᱡᱽ ᱡᱟᱹᱥᱛᱤ ᱛᱟᱦᱮᱱᱟ᱾ ᱛᱚ ᱦᱟᱯᱮ ᱫᱟᱠᱟ ᱵᱚᱱ ᱡᱚᱢ ᱞᱮᱜᱮ᱾ ᱛᱚ ᱛᱟᱵᱚᱱ ᱤᱧ ᱥᱮᱞᱩᱱᱤᱧ ᱪᱟᱞᱟᱣ ᱞᱮᱱᱟ, ᱟᱨ ᱥᱮᱞᱩᱱ ᱪᱟᱞᱟᱣ ᱠᱟᱛᱮ ᱱᱚᱜᱼᱚᱭ ᱛᱟᱵᱚᱱ ᱩᱵ ᱠᱚ ᱫᱟᱹᱲᱤᱭᱟᱹ ᱠᱚ ᱛᱟᱵᱚᱱ ᱵᱮᱱᱟᱣ ᱟᱹᱜᱩ ᱠᱮᱜᱼᱤᱧ᱾ ᱟᱨ ᱚᱱᱛᱮ ᱛᱚᱨᱟ ᱜᱮ ᱩᱢ ᱵᱟᱲᱟ ᱠᱟᱛᱮᱧ ᱦᱮᱡ ᱮᱱᱟ, ᱜᱟᱰᱟᱧ ᱥᱮᱱ ᱞᱮᱱᱟ᱾ ᱟᱫᱚ ᱜᱟᱰᱟ ᱨᱮᱱᱟᱜ ᱥᱤᱱ ᱵᱟᱹᱧ ᱫᱮᱠᱷᱟᱣᱟᱫ ᱯᱮᱭᱟ, ᱪᱮᱫᱟᱜ ᱥᱮ ᱠᱟᱹᱡ ᱱᱚᱛᱮ ᱨᱮᱱᱟᱜ ᱠᱟᱹᱡ ᱠᱟᱹᱢᱤ ᱛᱟᱦᱮᱸ ᱞᱮᱱᱟ, ᱛᱚ ᱦᱚᱨᱚᱵᱚᱨᱚ ᱦᱮᱡ ᱦᱩᱭᱱᱟ᱾ ᱟᱨ ᱢᱤᱫᱴᱤᱡ ᱠᱟᱛᱷᱟ, ᱛᱚ ᱛᱟᱵᱚᱱ ᱱᱤᱛᱚᱜ ᱪᱮᱫ ᱞᱮᱠᱟᱧ ᱧᱮᱞᱚᱜ ᱠᱟᱱᱟ, ᱱᱚᱣᱟ ᱞᱩᱠ ᱛᱟᱵᱚᱱ ᱧᱮᱞᱤᱧ ᱯᱮ᱾ ᱛᱚ ᱱᱤᱛᱚᱜ ᱢᱟ 50ᱴᱤ ᱜᱤᱫᱽᱨᱟᱹ ᱟᱯᱟᱛ ᱞᱮᱠᱟ ᱢᱟ ᱵᱟᱹᱧ ᱧᱮᱞᱚᱜ ᱠᱟᱱᱟ᱾ ᱦᱚᱞᱟ ᱱᱚᱝᱠᱟ ᱠᱟᱛᱷᱟ ᱵᱟᱹᱦᱩ ᱛᱟᱵᱚᱱ ᱢᱮᱛᱟᱫ ᱞᱤᱧᱟᱹ, ᱥᱟᱹᱨᱤ ᱥᱟᱹᱨᱤ ᱚᱱᱠᱟ ᱜᱤᱧ ᱵᱩᱡᱷᱟᱹᱣᱮᱫ ᱛᱟᱦᱮᱸᱫ, 50ᱴᱤ ᱜᱤᱫᱽᱨᱟᱹ ᱟᱯᱟᱛ ᱦᱚᱲ ᱞᱮᱠᱟ᱾ ᱟᱫᱚ ᱛᱮᱦᱮᱧ ᱫᱚ ᱯᱩᱨᱟᱹ ᱛᱟᱵᱚᱱᱤᱧ ᱯᱷᱨᱮᱥ ᱧᱚᱜ ᱟᱠᱟᱱᱟ᱾ ᱟᱨ ᱛᱮᱦᱮᱧ ᱫᱚ ᱚᱱᱠᱟ, ᱟᱪᱪᱷᱟ, ᱛᱚ ᱨᱮᱞᱤ ᱥᱮᱫ ᱪᱟᱞᱟᱜ ᱠᱚ ᱢᱮᱛᱟᱫᱤᱧ ᱛᱟᱦᱮᱸᱫ, ᱛᱚ ᱨᱮᱞᱤ ᱥᱮᱫ ᱛᱮᱦᱮᱧ ᱵᱟᱹᱧ ᱪᱟᱞᱟᱣ ᱞᱮᱱᱟ, ᱪᱮᱫᱟᱜ ᱥᱮ ᱮᱠᱞᱟ ᱜᱮᱭᱟᱵᱚᱱ ᱚᱲᱟᱜ ᱨᱮ, ᱚᱱᱟ ᱠᱷᱟᱹᱛᱤᱨ ᱨᱮᱞᱤ ᱥᱮᱫ ᱵᱟᱹᱧ ᱪᱟᱞᱟᱣ ᱞᱮᱱᱟ᱾ ᱛᱚ ᱱᱮᱠᱥᱴ ᱵᱟᱨ ᱱᱟᱜ ᱵᱚ ᱥᱮᱱᱚᱜᱼᱟ᱾ ᱛᱚ ᱱᱤᱛᱚᱜ ᱛᱟᱵᱚᱱᱤᱧ, ᱟᱪᱪᱷᱟ, ᱩᱱᱠᱩ ᱡᱟᱦᱟᱸᱭ ᱥᱮᱛᱟᱜ ᱵᱚ ᱧᱟᱢ ᱞᱮᱫ ᱠᱚᱣᱟ, ᱩᱱᱠᱩ ᱦᱚᱲ ᱡᱟᱦᱟᱸᱭ ᱚᱲᱟᱜ ᱠᱚ ᱯᱟᱱᱛᱮᱭᱮᱫ ᱛᱟᱦᱮᱸᱫ, ᱩᱱᱠᱩ ᱛᱟᱵᱚᱱ ᱚᱲᱟᱜ ᱠᱚ ᱧᱟᱢ ᱠᱮᱜᱼᱟ, ᱥᱩᱨ ᱫᱷᱟᱨᱟ ᱨᱮᱜᱮ ᱠᱚ ᱧᱟᱢ ᱟᱠᱟᱜᱼᱟ᱾ ᱛᱚ ᱡᱟᱦᱟᱸ ᱛᱤᱥ ᱱᱟᱜ ᱤᱧ ᱫᱮᱠᱷᱟᱣ ᱟᱵᱚᱱᱟ ᱱᱟᱜ᱾ ᱟᱨ ᱛᱚ ᱵᱮᱥ ᱠᱮᱜᱼᱟ ᱠᱚ, ᱧᱟᱢ ᱠᱮᱜᱼᱟ ᱠᱚ, ᱥᱟᱺᱜᱤᱧ ᱨᱮᱱ ᱦᱚᱲ ᱠᱟᱱᱟ ᱠᱚ, ᱟᱹᱥᱩᱞᱚᱜᱼᱟ ᱠᱚ ᱟᱠᱚ ᱛᱮᱜᱮ᱾ ᱟᱨ ᱟᱯᱱᱟᱨ ᱫᱚ ᱠᱟᱹᱡ ᱦᱮᱞᱯ ᱫᱚᱨᱠᱟᱨ ᱜᱮ, ᱪᱮᱫᱟᱜ ᱥᱮ ᱟᱢᱮᱢ ᱦᱮᱞᱯ ᱠᱚᱣᱟ, ᱮᱱᱠᱷᱟᱡ ᱟᱢ ᱦᱚᱸ ᱮᱴᱟᱜ ᱦᱚᱲ ᱠᱚ ᱦᱮᱞᱯ ᱢᱮᱭᱟ ᱠᱚ᱾ ᱛᱚ ᱚᱱᱟ ᱠᱷᱟᱹᱛᱤᱨ ᱡᱩᱫᱤ ᱡᱟᱦᱟᱸᱭ ᱜᱮᱠᱚ ᱠᱩᱞᱤ ᱢᱮᱭᱟ, ᱵᱚᱭᱦᱟ ᱭᱟ ᱫᱟᱫᱟ ᱡᱟᱦᱟᱸᱭ ᱜᱮ, ᱠᱤ ᱵᱚᱭᱦᱟ ᱧᱟᱢᱚᱜᱼᱟ ᱥᱮ ᱵᱟᱝ ᱧᱟᱢᱚᱜᱼᱟ, ᱡᱟᱦᱟᱱᱟᱜ ᱜᱮ ᱦᱮᱞᱯ ᱠᱷᱚᱡᱚᱜ ᱟᱠᱚ ᱠᱷᱟᱡ ᱮᱢ ᱞᱟᱹᱠᱛᱤ ᱠᱟᱱᱟ᱾ ᱪᱮᱫᱟᱜ ᱥᱮ ᱦᱮᱞᱯ ᱮᱢ ᱞᱮᱠᱷᱟᱡ ᱜᱮ ᱟᱢ ᱦᱚᱸ ᱡᱟᱦᱟᱸ ᱛᱤᱥ ᱵᱟᱝ ᱡᱟᱦᱟᱸ ᱛᱤᱥ ᱡᱟᱦᱟᱸᱭ ᱠᱚᱴᱷᱮᱡ ᱨᱮᱦᱚᱸ ᱦᱮᱞᱯ ᱮᱢ ᱧᱟᱢᱟ᱾ ᱛᱚ ᱤᱱᱟᱹᱜᱮ ᱵᱮᱥ ᱮᱱᱟ, ᱟᱠᱚ ᱧᱟᱢ ᱠᱮᱜᱼᱟ ᱠᱚ᱾ ᱛᱚ ᱱᱤᱛᱚᱜ ᱛᱟᱵᱚᱱ ᱡᱟᱹᱯᱤᱫ ᱨᱮᱱᱟᱜ ᱚᱠᱛᱚ ᱦᱩᱭᱮᱱᱟ᱾ ᱟᱨ ᱡᱟᱹᱯᱤᱫ ᱧᱚᱜᱤᱧ ᱠᱟᱹᱡ, ᱤᱱᱟᱹ ᱫᱚ ᱧᱤᱫᱟᱹ ᱛᱟᱵᱚᱱᱤᱧ ᱠᱟᱹᱢᱤ ᱫᱟᱲᱮᱭᱟᱜᱼᱟ᱾ ᱟᱨ ᱱᱚᱝᱠᱟ ᱜᱮ ᱵᱷᱤᱰᱤᱭᱳ ᱠᱚᱧ ᱵᱮᱱᱟᱣ ᱦᱟᱛᱟᱲᱟ᱾ ᱛᱚ ᱟᱹᱭᱩᱵ ᱫᱷᱟᱹᱵᱤᱡ ᱨᱮᱱᱟᱜ ᱵᱷᱤᱰᱤᱭᱳᱧ ᱵᱮᱱᱟᱣ ᱜᱮᱭᱟ᱾ ᱛᱚ ᱱᱤᱛᱚᱜ ᱯᱷᱤᱞᱦᱟᱞ ᱞᱟᱹᱜᱤᱫ 2-3 ᱜᱷᱚᱱᱴᱟ ᱞᱟᱹᱜᱤᱫ ᱤᱧ ᱡᱟᱹᱯᱤᱫᱟ᱾ ᱠᱳᱢᱯᱟᱱᱤ ᱨᱮᱦᱚᱸᱧ ᱡᱟᱹᱯᱤᱫ ᱟᱠᱟᱫ ᱜᱮᱭᱟ᱾ ᱟᱫᱚ ᱮᱱᱨᱮᱦᱚᱸ ᱥᱤᱧ ᱢᱟᱨᱥᱟᱞ ᱡᱟᱹᱯᱤᱫ ᱞᱮᱠᱷᱟᱡ ᱧᱤᱫᱟᱹ ᱵᱮᱸᱜᱮᱫ ᱤᱧ ᱫᱟᱲᱮᱭᱟᱜᱼᱟ᱾ ᱟᱨ ᱮᱰᱤᱴ ᱯᱷᱮᱰᱤᱴ ᱠᱚᱦᱚᱸ ᱱᱟᱜ ᱛᱟᱦᱮᱱᱟ, ᱟᱨ ᱮᱰᱤᱴ ᱵᱟᱲᱟᱭᱟᱵᱚᱱ, ᱛᱚᱵᱮ ᱛᱚ ᱜᱟᱯᱟ ᱨᱮᱱᱟᱜ ᱠᱚᱱᱴᱮᱱᱴ ᱤᱧ ᱮᱢᱟ ᱯᱮᱭᱟ ᱟᱯᱮ᱾ ᱟᱨ ᱛᱚ ᱛᱟᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱟᱨ ᱰᱮᱞᱤ ᱧᱮᱞ ᱛᱤᱧ ᱯᱮ ᱵᱷᱤᱰᱤᱭᱳ᱾ ᱤᱱᱟᱹ ᱫᱚ ᱟᱨ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱵᱟᱴᱚᱱ ᱫᱟᱵᱟᱣ ᱠᱟᱜ ᱛᱟᱵᱚᱱ ᱯᱮ᱾ ᱤᱱᱟᱹ ᱫᱚ ᱱᱟᱭᱟ ᱱᱟᱭᱟ ᱵᱷᱤᱰᱤᱭᱳ ᱡᱩᱫᱤᱧ ᱟᱲᱟᱜ ᱠᱷᱟᱡ ᱧᱮᱞ ᱫᱟᱲᱮᱭᱟᱜᱼᱟ ᱯᱮ᱾ ᱚᱲᱟᱜ ᱦᱚᱯᱚᱱ ᱦᱚᱯᱚᱱ ᱜᱮᱭᱟ ᱞᱟᱹᱭᱮᱫ ᱠᱚ᱾ ᱛᱚ ᱥᱳ ᱱᱤᱛᱚᱜ ᱡᱟᱹᱯᱤᱫ ᱠᱷᱚᱡ ᱵᱮᱨᱮᱫ ᱦᱩᱭ ᱠᱟᱱᱟ ᱟᱨ ᱩᱭᱦᱟᱹᱨᱮᱫ ᱟᱹᱧ ᱪᱮᱫ ᱤᱧ ᱠᱟᱹᱢᱤᱭᱟ᱾ ᱛᱚ ᱢᱚᱱᱮᱭᱮᱫ ᱟᱹᱧ ᱠᱟᱹᱡ ᱪᱩᱞᱩᱝ ᱥᱟᱦᱟᱱ ᱠᱚᱧ ᱯᱟᱲᱟᱜ ᱧᱚᱜᱟ ᱟᱨ ᱤᱱᱟᱹ ᱯᱚᱨ ᱨᱮ ᱤᱱᱟᱹ ᱠᱚᱛᱮ ᱯᱟᱞᱮ ᱴᱟᱭᱤᱢ ᱦᱩᱭ ᱜᱚᱫᱚᱜᱼᱟ᱾ ᱛᱚ ᱛᱟᱵᱚᱱ ᱥᱟᱦᱟᱱ ᱠᱚ ᱠᱟᱹᱡ ᱤᱧ ᱜᱮᱫ ᱜᱚᱫᱟ ᱟᱨ ᱚᱱᱛᱮ ᱨᱮ ᱛᱟᱵᱚᱱ ᱫᱚᱦᱚ ᱟᱠᱟᱱᱟ᱾ ᱛᱚ ᱠᱟᱹᱢᱤ ᱦᱩᱭᱩᱜᱼᱟ ᱥᱮ᱾ ᱛᱚ ᱛᱮᱦᱮᱧᱟᱜ ᱞᱩᱠ ᱛᱟᱵᱚᱱ ᱟᱹᱰᱤ ᱡᱚᱵᱚᱨᱡᱚᱥᱛ ᱜᱮᱭᱟ ᱟᱨ ᱩᱱᱟᱹᱜ ᱡᱚᱵᱚᱨᱡᱚᱥᱛ ᱠᱟᱴᱤᱝ ᱟᱠᱟᱱᱟ, ᱞᱩᱠ ᱛᱤᱧ ᱵᱮᱱᱟᱣ ᱟᱠᱟᱱᱟ᱾ ᱤᱧ ᱦᱚᱸ ᱯᱩᱨᱟᱹ ᱦᱮᱨᱟᱱ ᱨᱮ ᱦᱤᱱᱟᱹᱧᱟ᱾ ᱟᱨ ᱩᱱᱟᱹᱜ ᱦᱮᱨᱟᱱ ᱨᱮ ᱯᱷᱟᱥᱴ ᱱᱚᱝᱠᱟ ᱞᱩᱠ ᱫᱚᱦᱚ, ᱢᱟᱱᱮ ᱤᱧ ᱦᱚᱸ ᱯᱩᱨᱟᱹ ᱦᱮᱨᱟᱱ ᱨᱮᱜᱮ ᱦᱤᱱᱟᱹᱧᱟ, ᱟᱹᱰᱤ ᱦᱮᱨᱟᱱ᱾ ᱟᱨ ᱥᱟᱹᱨᱤ ᱥᱟᱹᱨᱤ ᱱᱤᱭᱟᱹ ᱫᱷᱟᱣ ᱞᱩᱠ ᱫᱚ ᱟᱹᱰᱤ ᱡᱟᱠᱟᱥ ᱜᱮ ᱛᱟᱦᱮᱸ᱾ ᱛᱚ ᱢᱚᱱᱮᱭᱟᱹᱧ ᱡᱮ ᱵᱟᱹᱦᱩ ᱡᱩᱫᱤ ᱧᱮᱞ ᱠᱟᱫᱤᱧᱟ ᱠᱷᱟᱡ ᱪᱮᱫ ᱞᱮᱠᱟ ᱢᱮᱛᱟᱹᱧᱟ, ᱞᱟᱹᱭᱟ, ᱱᱚᱛᱮ ᱦᱚᱸ ᱡᱩᱫᱤ ᱱᱚᱝᱠᱟᱢ ᱞᱩᱠ ᱮᱢ ᱫᱚᱦᱚᱭᱟ ᱛᱚ ᱚᱱᱛᱮ ᱨᱮᱦᱚᱸ, ᱚᱱᱟ ᱛᱮᱦᱚᱸᱭ ᱢᱮᱛᱟᱢᱟᱭ ᱟᱢ ᱫᱚ ᱰᱷᱮᱨ ᱦᱤᱨᱳᱜ ᱠᱟᱱᱟᱢ ᱱᱮᱛᱟᱨ ᱫᱚ᱾ ᱛᱚ ᱚᱱᱠᱟ ᱫᱚ ᱦᱩᱭᱩᱜ ᱜᱮᱭᱟ, ᱢᱮᱱ ᱜᱮᱭᱟᱭ᱾ ᱦᱚᱞᱟ ᱡᱟᱦᱟᱸ ᱞᱮᱠᱟ 50ᱴᱤ ᱜᱤᱫᱽᱨᱟᱹ ᱟᱯᱟᱛ ᱛᱮ ᱢᱮᱛᱟᱫᱤᱧᱟᱭ, ᱱᱤᱛᱚᱜ ᱫᱚ ᱞᱟᱹᱭᱟ ᱰᱷᱮᱨ ᱦᱤᱨᱳᱭᱮᱱᱟᱢ ᱢᱤᱛᱟᱹᱧ ᱜᱮᱭᱟᱭ᱾ ᱛᱚ ᱠᱳᱭ ᱵᱟᱛ ᱵᱟᱝ, ᱱᱤᱛᱚᱜ ᱠᱟᱹᱢᱤᱭᱟᱵᱚᱱ᱾